ᱯᱩᱱᱭᱟᱹ ᱵᱤᱫᱷᱟᱱ ᱥᱚᱵᱷᱟ ᱠᱮᱱᱫᱨᱚ ᱨᱮᱱᱟᱜ ᱩᱯᱚᱱᱤᱨᱵᱟᱪᱚᱱ ᱨᱮ ᱢᱟᱱᱤᱠᱛᱚᱞᱟ ᱨᱮᱱ ᱯᱨᱟᱨᱛᱷᱤ ᱞᱮᱠᱟᱛᱮ ᱢᱟᱲᱟᱝ ᱨᱮᱜᱮ ᱥᱩᱯᱛᱤ ᱯᱟᱱᱰᱮᱭᱟᱜ ᱧᱩᱛᱩᱢ ᱵᱟᱰᱟᱭ ᱞᱮᱱᱟ ᱛᱨᱤᱱᱚᱢᱩᱞ ᱥᱩᱛᱨᱚ ᱠᱷᱚᱱ᱾ ᱛᱮᱦᱮᱧ ᱥᱮᱛᱟᱜ ᱵᱮᱲᱟ ᱛᱨᱤᱱᱚᱢᱩᱞ ᱯᱟᱦᱴᱟ ᱠᱷᱚᱱ ᱩᱪᱷᱟᱹᱱ ᱟᱠᱟᱱ ᱵᱤᱜᱽᱜᱚᱯᱛᱤ ᱨᱮ ᱧᱮᱞ ᱮᱱᱟ, ᱱᱚᱣᱟ ᱠᱮᱱᱫᱨᱚ ᱨᱮ ᱜᱚᱡ ᱜᱩᱨ ᱟᱠᱟᱱ ᱥᱟᱫᱷᱚᱱ ᱯᱟᱱᱰᱮ ᱨᱮᱱ ᱚᱲᱟᱜ ᱮᱨᱟ ᱥᱩᱯᱛᱤ ᱜᱮ ᱯᱨᱟᱨᱛᱷᱤ ᱠᱚ ᱛᱤᱸᱜᱩᱭᱮ ᱠᱟᱱᱟ᱾ ᱵᱟᱹᱠᱤ ᱯᱮᱭᱟ ᱵᱤᱫᱷᱟᱱ ᱥᱚᱵᱷᱟ ᱠᱮᱱᱫᱨᱚ ᱨᱮᱱ ᱯᱨᱟᱨᱛᱷᱤ ᱠᱚᱣᱟᱜ ᱧᱩᱛᱩᱢ ᱦᱚᱸᱠᱚ ᱩᱪᱷᱟᱹᱱ ᱟᱠᱟᱫᱟ ᱯᱚᱱᱚᱛ ᱨᱮᱱ ᱥᱟᱥᱚᱠ ᱫᱚᱞ᱾ ᱛᱨᱤᱱᱚᱢᱩᱞ ᱯᱟᱦᱴᱟ ᱠᱷᱚᱱ ᱩᱪᱷᱟᱹᱱ ᱨᱟᱭᱜᱚᱸᱡᱽ ᱨᱮ ᱯᱨᱟᱨᱛᱷᱤ ᱦᱩᱭᱩᱜ ᱠᱟᱱᱟᱭ ᱵᱤᱫᱷᱟᱱ ᱥᱚᱵᱷᱟ ᱠᱮᱱᱫᱨᱚ ᱨᱮᱱ ᱯᱨᱟᱠᱛᱚᱱ ᱵᱤᱫᱷᱟᱭᱚᱠ ᱠᱨᱤᱥᱱᱚ ᱠᱚᱞᱭᱟᱱᱤ᱾ ᱮᱴᱟᱜ ᱥᱮᱱ ᱨᱟᱱᱟᱜᱷᱟᱴ ᱫᱚᱠᱠᱷᱤᱱ ᱠᱮᱱᱫᱨᱚ ᱨᱮ ᱯᱨᱟᱨᱛᱷᱤ ᱦᱩᱭᱩᱜ ᱠᱟᱱᱟᱭ ᱯᱨᱟᱠᱛᱚᱱ ᱵᱤᱫᱷᱟᱭᱚᱠ ᱢᱩᱠᱩᱴᱢᱚᱱᱤ ᱚᱫᱷᱤᱠᱟᱨᱤ᱾ ᱟᱨ ᱵᱟᱜᱽᱫᱟ ᱠᱮᱱᱫᱨᱚ ᱨᱮᱱ ᱯᱨᱟᱨᱛᱷᱤ ᱦᱩᱭᱩᱜ ᱠᱟᱱᱟ ᱯᱚᱱᱚᱛ ᱨᱮᱱ ᱨᱟᱡᱽᱡᱚ ᱥᱚᱵᱷᱟ ᱥᱟᱝᱥᱚᱫ ᱢᱚᱢᱚᱛᱟ ᱵᱟᱞᱟ ᱴᱷᱟᱠᱩᱨ ᱨᱮᱱ ᱠᱩᱲᱤ ᱜᱤᱫᱽᱨᱟᱹ ᱢᱚᱫᱷᱩᱯᱚᱨᱱᱟ ᱴᱷᱟᱠᱩᱨ᱾ ᱵᱟᱰᱟᱭ ᱛᱮᱱᱟᱜ ᱠᱟᱛᱷᱟ ᱠᱟᱱᱟ, 2021 ᱥᱟᱹᱦᱤᱛ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱨᱟᱭᱜᱚᱸᱡᱽ ᱟᱨ ᱨᱟᱱᱟᱜᱷᱟᱴ ᱫᱚᱠᱠᱷᱤᱱ ᱠᱮᱱᱫᱨᱚ ᱨᱮ ᱵᱤᱡᱮᱯᱤ ᱯᱨᱟᱨᱛᱷᱤ ᱞᱮᱠᱟᱛᱮ ᱡᱤᱛᱠᱟᱹᱨ ᱞᱮᱱᱟ ᱠᱤᱱ ᱠᱨᱤᱥᱱᱚ ᱠᱚᱞᱭᱟᱱᱤ ᱟᱨ ᱢᱩᱠᱩᱴᱢᱚᱱᱤ ᱚᱫᱷᱤᱠᱟᱨᱤ᱾ ᱛᱚᱵᱮ ᱯᱚᱨᱮ ᱩᱱᱠᱤᱱ ᱵᱟᱱᱟ ᱦᱚᱲ ᱛᱨᱤᱱᱚᱢᱩᱞ ᱨᱮᱠᱤᱱ ᱥᱮᱞᱮᱫ ᱟᱠᱟᱱᱟ᱾ ᱞᱳᱠᱥᱚᱵᱷᱟ ᱵᱟᱪᱷᱱᱟᱣ ᱨᱮ ᱠᱨᱤᱥᱱᱚ ᱠᱚᱞᱭᱟᱱᱤ ᱨᱟᱭᱜᱚᱸᱡᱽ ᱠᱮᱱᱫᱨᱚ ᱠᱷᱚᱱ ᱟᱨ ᱢᱩᱠᱩᱴᱢᱚᱱᱤ ᱚᱫᱷᱤᱠᱟᱨᱤ ᱨᱟᱱᱟᱜᱷᱟᱴ ᱠᱮᱱᱫᱨᱚ ᱠᱷᱚᱱ ᱠᱚ ᱯᱨᱟᱨᱛᱷᱤ ᱞᱮᱫ ᱠᱤᱱᱟ ᱨᱟᱡᱽᱡᱚ ᱨᱮᱱ ᱥᱟᱥᱚᱠ ᱫᱚᱞ᱾ ᱵᱟᱱᱟ ᱦᱚᱲ ᱜᱮ ᱵᱤᱫᱷᱟᱭᱚᱠ ᱦᱩᱫᱟᱹ ᱠᱷᱚᱱ ᱤᱥᱛᱚᱯᱷᱟ ᱠᱤᱱ ᱮᱢ ᱟᱠᱟᱫᱟ, ᱡᱟᱦᱟᱸ ᱠᱷᱟᱹᱛᱤᱨ ᱱᱚᱣᱟ ᱠᱤᱱ ᱵᱟᱨᱭᱟ ᱠᱮᱱᱫᱨᱚ ᱨᱮ ᱩᱯᱚᱱᱤᱨᱵᱟᱪᱚᱱ ᱞᱟᱹᱠᱛᱤ ᱛᱟᱦᱮᱸ ᱠᱟᱱᱟ᱾ ᱛᱚᱵᱮ ᱞᱳᱠᱥᱚᱵᱷᱟ ᱵᱟᱪᱷᱱᱟᱣ ᱨᱮ ᱩᱱᱠᱤᱱ ᱵᱟᱝᱠᱤᱱ ᱡᱤᱛᱠᱟᱹᱨ ᱫᱟᱲᱮ ᱟᱠᱟᱫ ᱨᱮᱦᱚᱸ, ᱵᱤᱫᱷᱟᱱ ᱥᱚᱵᱷᱟ ᱨᱮᱱᱟᱜ ᱩᱯᱚᱱᱤᱨᱵᱟᱪᱚᱱ ᱨᱮ ᱩᱱᱠᱤᱱ ᱪᱮᱛᱟᱱ ᱨᱮᱜᱮ ᱛᱨᱤᱱᱚᱢᱩᱞ ᱵᱷᱚᱨᱥᱟ ᱠᱚ ᱫᱚᱦᱚᱭᱮᱫᱟ᱾ ᱟᱨ ᱚᱱᱟ ᱠᱷᱟᱹᱛᱤᱨ ᱜᱮ ᱚᱱᱟ ᱠᱤᱱ ᱵᱟᱨᱭᱟ ᱟᱥᱚᱱ ᱨᱮ ᱱᱤᱭᱟᱹ ᱫᱷᱟᱣ ᱯᱷᱮᱨ ᱛᱨᱤᱱᱚᱢᱩᱞ ᱠᱚᱝᱜᱨᱮᱥ ᱨᱮᱱ ᱯᱨᱟᱨᱛᱷᱤ ᱠᱤᱱ ᱦᱩᱭᱩᱜ ᱠᱟᱱᱟ ᱠᱨᱤᱥᱱᱚ ᱠᱚᱞᱭᱟᱱᱤ ᱟᱨ ᱢᱩᱠᱩᱴᱢᱚᱱᱤ ᱚᱫᱷᱤᱠᱟᱨᱤ᱾ না, দেখুন, আমি সাধারণ মানুষের জন্য কাজ করেছি, হ্যাঁ, সাধারণ মানুষের পাশে দাঁড়িয়েছি, সেই জন্য দল আমার উপর আস্থা রেখেছে। আগামী দিনে দলীয় কর্মীদের, যারা আপনার সঙ্গে ছিলেন বা দলের যারা রয়েছে, লোকসভাটা অনেক বড় একটা এলাকা ছিল, এবারে বিধানসভা, আপনার বিধানসভা, আপনি এর আগে বিধায়ক ছিলেন, সেই জায়গাগুলো কিভাবে ম্যানেজ করবেন? না, নিশ্চিত এবার আমার বিধানসভায় আমাদের যারা দলের কর্মী আছে, যারা ভাবেন জনপ্রতিনিধিগণ আছেন, সবাই আমরা ঐক্যবদ্ধভাবে মিলিত হয়ে এবার নির্বাচন লড়বো। আর মানুষেরকে এটা বুঝাবো যে উন্নয়নের স্বার্থে ভোট করেন, কোনো ধর্মের মেরুকরণে ভোট করবেন না। এই বিধানসভা নির্বাচন আপনার এলাকার উন্নয়ন যাতে হয়, সেটাকে আপনারা বেছে নিন, উন্নয়নের জন্য আপনারা ভোট করুন। আশা রাখি আমরা সাধারণ মানুষ, হ্যাঁ, লোকসভায় হয়তো আমি ব্যর্থ হয়েছি, কিন্তু সাধারণ মানুষ অনেক রায়গঞ্জবাসী রয়েছেন, তারা আফসোসও করেছে, হ্যাঁ, কিন্তু এবার বিধানসভায়, হ্যাঁ, যেখানে আমাদের সরকার রয়েছে, মানুষ সরকারের সাথে থাকবে। আর এবার ভোটটা উন্নয়নের জন্য রায়গঞ্জবাসী আমাকে দেবে। ᱯᱚᱞᱚᱢᱮᱱ ᱵᱤᱫᱷᱟᱱᱥᱚᱵᱷᱟ ᱵᱟᱪᱷᱱᱟᱣ ᱨᱮ ᱵᱟᱜᱽᱫᱟ ᱠᱮᱱᱫᱨᱚ ᱠᱷᱚᱱᱮ ᱡᱤᱛᱠᱟᱹᱨ ᱞᱮᱱᱟ ᱵᱤᱡᱮᱯᱤ ᱯᱨᱟᱨᱛᱷᱤ ᱵᱤᱥᱣᱚᱡᱤᱛ ᱫᱟᱥ᱾ ᱯᱚᱨᱮ ᱩᱱᱤ ᱦᱚᱸ ᱫᱚᱞ ᱵᱚᱫᱚᱞ ᱠᱟᱛᱮ ᱛᱨᱤᱱᱚᱢᱩᱞ ᱨᱮ ᱥᱮᱞᱮᱫ ᱟᱠᱟᱱᱟᱭ᱾ ᱞᱳᱠᱥᱚᱵᱷᱟ ᱵᱟᱪᱷᱱᱟᱣ ᱨᱮ ᱩᱱᱤ ᱵᱚᱱᱜᱟ ᱠᱮᱱᱫᱨᱚ ᱠᱷᱚᱱ ᱠᱚ ᱯᱨᱟᱨᱛᱷᱤ ᱞᱮᱫᱮᱭᱟ ᱯᱚᱱᱚᱛ ᱨᱮᱱ ᱥᱟᱥᱚᱠ ᱫᱚᱞ᱾ ᱢᱮᱱᱠᱷᱟᱱ ᱵᱤᱡᱮᱯᱤ ᱨᱮᱱ ᱯᱨᱟᱨᱛᱷᱤ ᱥᱟᱱᱛᱚᱱᱩ ᱴᱷᱟᱠᱩᱨ ᱴᱷᱮᱱ ᱩᱱᱤ ᱫᱚᱭ ᱦᱟᱨᱟᱣ ᱦᱚᱪᱚ ᱟᱠᱟᱱᱟ᱾ ᱵᱤᱥᱣᱚᱡᱤᱛ ᱫᱟᱥ ᱵᱤᱫᱷᱟᱭᱚᱠ ᱦᱩᱫᱟᱹ ᱠᱷᱚᱱ ᱤᱥᱛᱚᱯᱷᱟᱭ ᱮᱢ ᱟᱠᱟᱫ ᱛᱮ ᱵᱟᱜᱽᱫᱟ ᱵᱤᱫᱷᱟᱱᱥᱚᱵᱷᱟ ᱠᱮᱱᱫᱨᱚ ᱨᱮᱦᱚᱸ ᱩᱯᱚᱱᱤᱨᱵᱟᱪᱚᱱ ᱞᱟᱹᱠᱛᱤ ᱠᱟᱱᱟ᱾ ᱵᱟᱜᱽᱫᱟ ᱠᱮᱱᱫᱨᱚ ᱨᱮ ᱱᱤᱭᱟᱹ ᱫᱷᱟᱣ ᱯᱨᱟᱨᱛᱷᱤ ᱠᱚ ᱛᱤᱸᱜᱩᱭᱮ ᱠᱟᱱᱟ ᱢᱚᱫᱷᱩᱯᱚᱨᱱᱟ ᱴᱷᱟᱠᱩᱨ᱾ ᱮᱴᱟᱜ ᱥᱮᱱ ᱯᱚᱞᱚᱢᱮᱱ ᱵᱤᱫᱷᱟᱱᱥᱚᱵᱷᱟ ᱱᱤᱨᱵᱟᱪᱚᱱ ᱨᱮ ᱠᱳᱞᱠᱟᱛᱟ ᱨᱮᱱᱟᱜ ᱢᱟᱱᱤᱠᱛᱚᱞᱟ ᱠᱮᱱᱫᱨᱚ ᱨᱮ ᱡᱤᱛᱠᱟᱹᱨ ᱞᱮᱱᱟᱭ ᱛᱨᱤᱱᱚᱢᱩᱞ ᱱᱮᱛᱟ ᱥᱟᱫᱷᱚᱱ ᱯᱟᱱᱰᱮ᱾ ᱢᱮᱱᱠᱷᱟᱱ 2022 ᱨᱮᱱᱟᱜ ᱯᱷᱮᱵᱽᱨᱩᱣᱟᱨᱤ ᱪᱟᱸᱫᱚ ᱨᱮ ᱯᱚᱱᱚᱛ ᱨᱮᱱ ᱯᱨᱟᱠᱛᱚᱱ ᱢᱚᱱᱛᱨᱤ ᱟᱨ ᱵᱟᱝ ᱥᱟᱫᱷᱚᱱ ᱯᱟᱱᱰᱮ ᱜᱚᱡ ᱜᱩᱨ ᱟᱠᱟᱱᱟᱭ᱾ ᱚᱱᱟ ᱠᱷᱟᱹᱛᱤᱨ ᱢᱟᱱᱤᱠᱛᱚᱞᱟ ᱨᱮᱦᱚᱸ ᱩᱯᱚᱱᱤᱨᱵᱟᱪᱚᱱ ᱞᱟᱹᱠᱛᱤ ᱠᱟᱱᱟ᱾ ᱟᱨ ᱱᱤᱭᱟᱹ ᱫᱷᱟᱣ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱢᱟᱱᱤᱠᱛᱚᱞᱟ ᱨᱮᱱ ᱯᱨᱟᱨᱛᱷᱤ ᱞᱮᱠᱟᱛᱮ ᱠᱚ ᱛᱤᱸᱜᱩ ᱟᱠᱟᱫᱮᱭᱟ ᱜᱚᱡ ᱜᱩᱨ ᱟᱠᱟᱱ ᱢᱚᱱᱛᱨᱤ ᱥᱟᱫᱷᱚᱱ ᱯᱟᱱᱰᱮ ᱨᱮᱱ ᱚᱲᱟᱜ ᱮᱨᱟ ᱥᱩᱯᱛᱤ ᱯᱟᱱᱰᱮ᱾ ᱱᱤᱨᱵᱟᱪᱚᱱ ᱠᱚᱢᱤᱥᱚᱱ ᱯᱟᱦᱴᱟ ᱠᱷᱚᱱ ᱠᱚ ᱩᱪᱷᱟᱹᱱ ᱟᱠᱟᱫᱟ ᱫᱟᱨᱟᱭ ᱠᱟᱱ 10 ᱡᱩᱞᱟᱭ ᱦᱤᱞᱳᱜ ᱚᱱᱟ ᱠᱚ ᱯᱩᱱᱭᱟᱹ ᱵᱤᱫᱷᱟᱱᱥᱚᱵᱷᱟ ᱠᱮᱱᱫᱨᱚ ᱨᱮ ᱩᱯᱚᱱᱤᱨᱵᱟᱪᱚᱱ ᱦᱩᱭᱩᱜᱼᱟ᱾ ᱠᱚᱢᱤᱥᱚᱱ ᱯᱟᱦᱴᱟ ᱠᱷᱚᱱ ᱟᱨᱦᱚᱸ ᱵᱟᱰᱟᱭ ᱟᱠᱟᱱᱟ, ᱱᱚᱣᱟ ᱵᱟᱭ ᱤᱞᱮᱠᱥᱚᱱ ᱥᱮ ᱩᱯᱚᱱᱤᱨᱵᱟᱪᱚᱱ ᱨᱮ ᱯᱨᱟᱨᱛᱷᱤ ᱠᱚᱣᱟᱜ ᱢᱚᱱᱳᱱᱚᱭᱚᱱ ᱯᱚᱛᱨᱚ ᱡᱚᱢᱟ ᱮᱢ ᱨᱮᱱᱟᱜ ᱢᱩᱪᱟᱹᱫ ᱫᱤᱱ ᱦᱩᱭᱩᱜ ᱠᱟᱱᱟ 21 ᱡᱩᱱ᱾ ᱢᱚᱱᱳᱱᱚᱭᱚᱱ ᱯᱨᱚᱛᱛᱟᱦᱟᱨ ᱨᱮᱱᱟᱜ ᱢᱩᱪᱟᱹᱫ ᱫᱤᱱ ᱦᱩᱭᱩᱜ ᱠᱟᱱᱟ 26 ᱡᱩᱱ᱾ ᱵᱟᱰᱟᱭ ᱛᱮᱱᱟᱜ ᱠᱟᱛᱷᱟ, ᱯᱚᱥᱪᱤᱢ ᱵᱚᱝᱜᱚ ᱵᱮᱜᱚᱨ ᱦᱚᱸ ᱫᱤᱥᱚᱢ ᱨᱮᱱᱟᱜ ᱟᱨᱦᱚᱸ ᱪᱷᱚᱴᱤ ᱯᱚᱱᱚᱛ ᱨᱮᱭᱟᱜ ᱱᱚᱴᱤ ᱠᱮᱱᱫᱨᱚ ᱨᱮ ᱫᱟᱨᱟᱭ ᱠᱟᱱ 10 ᱡᱩᱞᱟᱭ ᱦᱤᱞᱳᱜ ᱩᱯᱚᱱᱤᱨᱵᱟᱪᱚᱱ ᱦᱩᱭᱩᱜᱼᱟ᱾ ᱵᱷᱳᱴ ᱦᱩᱭᱩᱜᱼᱟ ᱵᱤᱦᱟᱨ, ᱛᱟᱢᱤᱞᱱᱟᱰᱩ, ᱢᱚᱫᱽᱫᱷᱚᱯᱨᱚᱫᱮᱥ, ᱯᱟᱧᱡᱟᱵᱽ ᱨᱮᱱᱟᱜ ᱢᱤᱫᱴᱟᱝ ᱠᱟᱛᱮ ᱠᱮᱱᱫᱨᱚ ᱨᱮ᱾ ᱦᱤᱢᱟᱪᱚᱞ ᱯᱨᱚᱫᱮᱥ ᱨᱮᱱᱟᱜ ᱯᱮᱭᱟ ᱟᱨ ᱩᱛᱛᱚᱨᱟᱠᱷᱚᱸᱰ ᱨᱮᱱᱟᱜ ᱵᱟᱨᱭᱟ ᱠᱮᱱᱫᱨᱚ ᱨᱮ ᱵᱟᱭ ᱤᱞᱮᱠᱥᱚᱱ ᱦᱩᱭᱩᱜᱼᱟ 10 ᱡᱩᱞᱟᱭ ᱦᱤᱞᱳᱜ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ ᱵᱟᱝᱞᱟ᱾